ᱟᱨ ᱱᱤᱛᱚᱜ ᱫᱚ ᱟᱞᱮᱭᱟᱜ ᱠᱷᱮᱲᱚ ᱦᱟᱸᱜ ᱮᱛᱚᱦᱚᱵᱚᱜ ᱞᱟᱹᱜᱤᱫ, ᱟᱨ ᱱᱤᱛᱚᱜ ᱱᱩᱠᱩ ᱚᱠᱚᱭ ᱠᱚ ᱠᱷᱮᱲᱚᱭᱮᱜᱼᱟ, ᱱᱚᱣᱟ ᱪᱟᱵᱟ ᱯᱚᱨᱮ ᱟᱞᱮᱭᱟᱜ ᱠᱷᱮᱲᱚ ᱦᱩᱭᱩᱜᱼᱟ᱾ ᱟᱨ ᱤᱧ ᱦᱚᱸ ᱠᱟᱹᱴᱤᱡ ᱤᱧ ᱠᱷᱮᱲᱚ ᱧᱚᱜᱟ, ᱟᱨ ᱞᱟᱹᱭᱮᱫ ᱠᱚ ᱟᱢ ᱦᱚᱸ ᱵᱷᱟᱹᱜᱤ ᱯᱞᱮᱭᱟᱨ ᱠᱟᱱ ᱜᱮᱭᱟᱢ, ᱟᱞᱮᱨᱮᱱ ᱜᱤᱫᱽᱨᱟᱹ ᱠᱚ ᱞᱟᱹᱭᱮᱫᱼᱟ, ᱟᱨ ᱚᱱᱟᱛᱮᱧ ᱠᱷᱮᱲᱚ ᱧᱚᱜᱟ᱾ ᱛᱚ ᱤᱧ ᱢᱟᱧ ᱠᱷᱮᱲᱚᱭᱟ, ᱟᱫᱚ ᱤᱧᱟᱹᱜ ᱠᱷᱮᱲᱚ ᱢᱟ ᱵᱟᱹᱧ ᱫᱮᱠᱷᱟᱣ ᱫᱟᱲᱮᱭᱟᱯᱮᱭᱟ, ᱵᱟᱝᱠᱷᱟᱱ ᱯᱮ ᱧᱮᱞ ᱠᱮᱭᱟ᱾ ᱛᱚ ᱡᱟᱦᱟᱸᱭᱮᱱ ᱜᱮ, ᱟᱨ ᱱᱤᱛᱚᱜ ᱛᱮᱦᱮᱧ ᱱᱚᱣᱟ ᱯᱟᱹᱨᱥᱤ ᱢᱟᱦᱟ ᱨᱮ ᱱᱚᱜᱼᱚᱭ ᱱᱚᱰᱮ ᱪᱮᱫ ᱞᱮᱠᱟ ᱠᱷᱮᱲᱚ ᱦᱩᱭᱩᱜ ᱠᱟᱱᱟ, ᱟᱨ ᱦᱟᱸᱰᱮ ᱱᱟᱰᱮ ᱴᱤᱢ ᱦᱮᱡ ᱠᱟᱛᱮ ᱠᱚ ᱠᱷᱮᱲᱚᱭᱮᱫᱼᱟ, ᱟᱨ ᱡᱮ ᱡᱟᱦᱟᱨ ᱟᱠᱚᱨᱮᱱ ᱯᱞᱮᱭᱟᱨ ᱠᱚ ᱠᱚ ᱟᱹᱜᱩ ᱟᱠᱟᱫ ᱠᱚᱛᱮ ᱠᱚ ᱠᱷᱮᱲᱚᱭᱮᱫᱼᱟ᱾ ᱟᱨ ᱱᱚᱝᱠᱟ ᱜᱮ ᱱᱚᱣᱟ ᱟᱵᱚᱣᱟᱜ ᱛᱮᱦᱮᱧ ᱚᱠᱟ ᱦᱟᱸᱜ ᱵᱷᱟᱥᱟ ᱢᱟᱦᱟ ᱥᱮ ᱡᱤᱛᱠᱟᱹᱨ ᱢᱟᱦᱟ ᱚᱠᱟ ᱦᱟᱸᱜ ᱵᱚᱱ ᱞᱟᱹᱭᱮᱫᱼᱟ, ᱚᱱᱠᱟ ᱜᱮ ᱟᱵᱚᱣᱟᱜ ᱵᱷᱟᱥᱟ ᱦᱚᱸ, ᱟᱵᱚᱣᱟᱜ ᱵᱷᱟᱥᱟ ᱵᱟᱧᱪᱟᱜ ᱞᱟᱹᱜᱤᱫ ᱛᱚ ᱢᱤᱫᱴᱮᱱ ᱡᱟᱭᱜᱟ ᱫᱚᱨᱠᱟᱨᱚᱜ ᱠᱟᱱᱟ, ᱢᱤᱫᱴᱤᱡ ᱚᱲᱟᱜ ᱫᱚᱨᱠᱟᱨᱚᱜ ᱠᱟᱱᱟ᱾ ᱛᱚ ᱚᱱᱟ ᱚᱲᱟᱜ ᱱᱤᱛ ᱫᱷᱟᱹᱵᱤᱡ ᱛᱮ ᱟᱵᱚᱣᱟᱜ ᱵᱟᱹᱪᱩᱜ ᱠᱟᱱᱟ᱾ ᱟᱨ ᱟᱵᱚᱣᱟᱜ ᱵᱷᱟᱥᱟ ᱡᱩᱫᱤ ᱵᱟᱧᱪᱟᱜᱼᱟ, ᱛᱚᱵᱮ ᱠᱷᱟᱱ ᱫᱚ ᱱᱚᱣᱟ ᱯᱷᱩᱴᱵᱚᱞ ᱯᱞᱮᱭᱟᱨ ᱞᱮᱠᱟ ᱪᱮᱫ ᱞᱮᱠᱟ ᱴᱤᱢ ᱨᱮ ᱟᱠᱚᱣᱟᱜ ᱪᱮᱫ ᱞᱮᱠᱟ ᱴᱤᱢ ᱨᱮ, ᱢᱤᱫᱴᱟᱝ ᱴᱤᱢ ᱨᱮ, ᱦᱟᱯᱮ ᱱᱚᱛᱮ ᱟᱞᱮᱨᱮᱱ ᱠᱚᱲᱟ ᱱᱩᱠᱩ ᱠᱚ ᱯᱨᱮᱠᱴᱤᱥᱚᱜ ᱠᱟᱱᱟ᱾ ᱱᱩᱠᱩ ᱫᱚ ᱟᱞᱮᱨᱮᱱ ᱠᱚ ᱯᱨᱮᱠᱴᱤᱥᱚᱜ ᱠᱟᱱᱟ, ᱟᱞᱮ ᱨᱚᱦᱚᱲᱜᱟᱰᱟ ᱴᱤᱢ ᱨᱮᱱ᱾ ᱱᱤᱛᱚᱜ ᱦᱟᱸᱜ ᱠᱷᱮᱲᱚ ᱦᱮᱱᱟᱜᱼᱟ᱾ ᱟᱫᱚ ᱟᱹᱰᱤ ᱵᱮᱥ ᱵᱮᱥ ᱯᱞᱮᱭᱟᱨ ᱦᱮᱱᱟᱜ ᱠᱚᱣᱟ ᱱᱩᱠᱩ᱾ ᱯᱮ ᱧᱮᱞ ᱫᱟᱲᱮᱭᱟᱠᱚ ᱠᱟᱱᱟ, ᱱᱩᱠᱩ ᱯᱩᱨᱟᱹ ᱪᱚᱢᱯᱤᱭᱟᱱ ᱫᱷᱟᱨᱟ ᱧᱚᱜ ᱜᱮᱭᱟ ᱠᱚ᱾ ᱟᱫᱚ ᱜᱚᱴᱟ ᱜᱮ ᱟᱞᱮ ᱫᱚᱞᱮ ᱫᱟᱲᱮᱭᱟᱜᱼᱟ, ᱜᱚᱴᱟ ᱜᱮ ᱪᱚᱢᱯᱤᱭᱟᱱ ᱫᱷᱟᱨᱟ ᱧᱚᱜ ᱜᱮᱭᱟᱞᱮ᱾ ᱚᱱᱠᱟᱜᱮ ᱡᱮ ᱡᱟᱦᱟᱨ ᱴᱤᱢ ᱨᱮ ᱡᱮ ᱡᱟᱦᱟᱨ ᱜᱤᱫᱽᱨᱟᱹ ᱜᱮ ᱠᱚ ᱠᱷᱮᱲᱚᱭᱟ᱾ ᱟᱨ ᱚᱱᱠᱟᱜᱮ ᱟᱵᱚ ᱱᱚᱣᱟ ᱵᱷᱟᱥᱟ ᱦᱚᱸ ᱚᱱᱮᱧ ᱞᱟᱹᱭᱟ, ᱳᱰᱤᱥᱟ ᱨᱮ ᱫᱚ ᱩᱲᱤᱭᱟᱹ ᱵᱷᱟᱥᱟ ᱠᱟᱱᱟ, ᱠᱤ ᱵᱮᱝᱜᱚᱞ ᱨᱮ ᱵᱮᱝᱜᱚᱞᱤ, ᱠᱤ ᱚᱱᱠᱟᱜᱮ ᱟᱱᱫᱷᱨᱟ ᱨᱮ, ᱠᱤ ᱛᱟᱢᱤᱞᱱᱟᱰᱩ ᱨᱮ, ᱡᱟᱦᱟᱸ ᱨᱮᱜᱮ ᱢᱟᱱᱮ ᱵᱷᱟᱥᱟ ᱞᱟᱹᱜᱤᱫ ᱢᱤᱫᱴᱤᱡ ᱥᱚᱛᱚᱱᱛᱨᱚ ᱡᱟᱭᱜᱟ ᱦᱮᱱᱟᱜᱼᱟ, ᱠᱤ ᱚᱲᱟᱜ ᱦᱮᱱᱟᱜᱼᱟ, ᱠᱤ ᱥᱛᱷᱟᱱᱚ ᱦᱮᱱᱟᱜᱼᱟ᱾ ᱛᱚ ᱢᱤᱫᱴᱤᱡ ᱯᱞᱮᱭᱟᱨ ᱞᱟᱹᱜᱤᱫ ᱦᱚᱸ ᱚᱱᱠᱟᱜᱮ ᱢᱤᱫᱴᱤᱡ ᱴᱤᱢ ᱦᱮᱱᱟᱜ ᱛᱟᱭᱟ, ᱟᱨ ᱢᱤᱫᱴᱟᱝ ᱴᱤᱢ, ᱢᱤᱫᱴᱤᱡ ᱯᱞᱮᱭᱟᱨ ᱦᱚᱸ ᱟᱹᱛᱷᱟᱹᱲᱤ ᱦᱟᱱᱟ ᱱᱟᱣᱟ ᱴᱤᱢ ᱨᱮ ᱚᱱᱠᱟ ᱡᱮ ᱠᱷᱮᱲᱚᱭᱟ, ᱛᱚ ᱩᱱᱟᱹᱝ ᱮᱴᱟᱜ ᱴᱤᱢ ᱠᱚᱨᱮ ᱫᱚ ᱩᱱᱟᱹᱝ ᱜᱩᱨᱩᱛᱛᱚ ᱵᱟᱠᱚ ᱮᱢᱟᱭᱟ ᱱᱤᱡᱮᱨ ᱴᱤᱢ ᱠᱷᱚᱱ ᱫᱚ᱾ ᱱᱤᱡᱮᱨ ᱴᱤᱢ ᱨᱮ ᱪᱮᱫ ᱞᱮᱠᱟ ᱜᱩᱨᱩᱛᱛᱚ ᱠᱚ ᱮᱢᱟᱭᱟ, ᱟᱨ ᱫᱤᱱ ᱩᱱᱤ ᱫᱚ ᱠᱚ ᱠᱚᱭᱚᱜ ᱧᱚᱜ ᱟᱭ ᱜᱮᱭᱟ, ᱠᱷᱮᱲᱚ ᱧᱚᱜ ᱦᱚᱪᱚᱭ ᱜᱮᱭᱟ ᱠᱚ᱾ ᱟᱨ ᱮᱴᱟᱜ ᱴᱤᱢ ᱠᱚᱨᱮ ᱫᱚ ᱚᱱᱠᱟ ᱫᱚ ᱜᱩᱨᱩᱛᱛᱚ ᱵᱟᱠᱚ ᱮᱢᱟᱭᱟ᱾ ᱚᱱᱮ ᱚᱱᱠᱟᱜᱮ ᱵᱷᱟᱥᱟ ᱦᱚᱸ ᱚᱱᱠᱟ ᱫᱷᱟᱨᱟ ᱜᱮ᱾ ᱟᱵᱚᱣᱟᱜ ᱵᱷᱟᱥᱟ ᱦᱚᱸ ᱡᱩᱫᱤ ᱟᱵᱚᱣᱟᱜ ᱵᱷᱟᱥᱟ ᱞᱟᱹᱜᱤᱫ ᱢᱤᱫᱴᱤᱡ ᱨᱟᱡᱽᱡᱚ ᱵᱟᱭ ᱛᱟᱦᱮᱸ ᱠᱚᱜᱼᱟ, ᱠᱤ ᱮᱴᱟᱜ ᱨᱟᱡᱽᱡᱚ ᱨᱮᱫᱚ ᱟᱵᱚᱣᱟᱜ ᱵᱷᱟᱥᱟ ᱫᱚ ᱩᱱᱟᱹᱜ ᱫᱚ ᱵᱟᱭ ᱪᱟᱹᱞᱩᱜᱼᱟ᱾ ᱡᱮᱢᱚᱱ ᱱᱚᱰᱮ ᱳᱰᱤᱥᱟ ᱨᱮ, ᱟᱨ ᱠᱤ ᱵᱮᱝᱜᱚᱞ ᱨᱮ ᱦᱩᱭᱮᱱ, ᱠᱤ ᱡᱷᱟᱲᱠᱷᱚᱸᱰ ᱨᱮ ᱦᱩᱭᱮᱱ, ᱠᱤ ᱵᱤᱦᱟᱨ ᱨᱮ ᱦᱩᱭᱮᱱ, ᱠᱤ ᱮᱴᱟᱜ ᱥᱴᱮᱴ ᱠᱚᱨᱮ ᱦᱚᱸ ᱟᱵᱚᱣᱟᱜ ᱵᱷᱟᱥᱟ ᱫᱚ ᱚᱱᱠᱟ ᱫᱚ ᱵᱟᱝ ᱪᱟᱹᱞᱩᱜ ᱠᱟᱱᱟ ᱟᱨ ᱵᱟᱭ ᱞᱟᱹᱜᱩᱜᱼᱟ᱾ ᱡᱮᱢᱚᱱ ᱢᱤᱫᱴᱤᱡ ᱪᱮᱫ ᱞᱮᱠᱟᱱ ᱩᱫᱟᱦᱚᱨᱚᱱ ᱤᱧ ᱞᱟᱹᱭ ᱟᱯᱮᱭᱟ, ᱟᱯᱮ ᱱᱚᱜᱼᱚᱸᱰᱮ ᱩᱫᱟᱦᱚᱨᱚᱱ ᱦᱟᱸᱜ ᱤᱧ ᱩᱭᱦᱟᱹᱨ ᱧᱚᱜᱮᱜᱼᱟ᱾ ᱚᱱᱟ ᱢᱤᱫᱴᱤᱡ ᱵᱟᱹᱦᱩ ᱠᱩᱲᱤ ᱟᱹᱜᱩ ᱠᱟᱛᱮᱫ, ᱫᱷᱚᱨᱚ ᱡᱮ ᱵᱟᱹᱦᱩ ᱠᱩᱲᱤ ᱟᱹᱜᱩ ᱠᱟᱛᱮᱫ ᱥᱟᱠᱚᱢ ᱵᱟᱭ ᱦᱚᱨᱚᱜᱟ, ᱥᱤᱸᱫᱩᱨ ᱵᱟᱭ ᱦᱚᱨᱚᱜᱟ, ᱠᱤ ᱢᱤᱫᱴᱤᱡ ᱟᱡ ᱵᱟᱹᱦᱩ ᱠᱩᱲᱤᱭᱟᱜ ᱨᱩᱯ ᱢᱤᱫᱴᱟᱝ ᱵᱟᱝ ᱛᱟᱦᱮᱸ ᱠᱚᱜ ᱛᱟᱭᱟ, ᱢᱟᱱᱮ ᱪᱮᱫ ᱞᱮᱠᱟ ᱩᱱᱤ ᱫᱚ ᱢᱟᱱᱮ ᱵᱟᱹᱦᱩ ᱠᱩᱲᱤ ᱠᱟᱛᱮᱫ ᱨᱮᱦᱚᱸ ᱚᱱᱟ ᱵᱟᱹᱦᱩ ᱠᱩᱲᱤᱭᱟᱜ ᱚᱥᱛᱤᱛᱛᱚ ᱫᱚ ᱵᱟᱹᱪᱩᱜ ᱞᱮᱠᱟᱜᱮ, ᱢᱟᱱᱮ ᱟᱹᱣᱨᱤ ᱵᱟᱦᱟ ᱥᱟᱶ ᱫᱷᱟᱹᱵᱤᱡ ᱮ᱾ ᱛᱚ ᱱᱚᱣᱟ ᱵᱷᱟᱥᱟ ᱦᱚᱸ ᱱᱚᱝᱠᱟ ᱜᱮ, ᱢᱟᱱᱮ ᱥᱚᱝᱵᱤᱫᱷᱟᱱ ᱨᱮ ᱥᱤᱠᱨᱤᱛᱤ ᱧᱟᱢ ᱟᱠᱟᱫᱼᱟᱭ, ᱤᱠᱷᱟᱹᱱ ᱚᱠᱟ ᱨᱮᱦᱚᱸ, ᱚᱠᱟ ᱥᱴᱮᱴ ᱨᱮᱦᱚᱸ ᱵᱟᱭ ᱪᱟᱹᱞᱩᱜ ᱠᱟᱱᱟ᱾ ᱟᱵᱚ ᱱᱚᱰᱮ ᱳᱰᱤᱥᱟ ᱨᱮᱢᱟ ᱵᱟᱭ ᱪᱟᱹᱞᱩᱜ ᱠᱟᱱᱟ, ᱵᱮᱝᱜᱚᱞ ᱨᱮᱦᱚᱸ ᱵᱟᱝᱟ, ᱥᱮ ᱟᱨ ᱵᱤᱦᱟᱨ ᱨᱮᱦᱚᱸ ᱵᱟᱝᱟ, ᱡᱷᱟᱲᱠᱷᱚᱸᱰ ᱨᱮᱦᱚᱸ ᱵᱟᱝᱟ, ᱟᱥᱟᱢ ᱨᱮᱦᱚᱸ᱾ ᱠᱷᱟᱹᱞᱤ ᱵᱷᱟᱥᱟ ᱛᱮᱫ ᱥᱤᱠᱨᱤᱛᱤ ᱧᱟᱢ ᱠᱟᱛᱮᱫ ᱱᱤᱛᱚᱜ ᱫᱚ ᱜᱚᱡ ᱞᱮᱠᱟ ᱦᱮᱱᱟᱜᱼᱟ᱾ ᱟᱫᱚ ᱱᱚᱰᱮ ᱦᱚᱸ ᱯᱞᱮᱭᱟᱨ ᱫᱷᱚᱨᱮ ᱡᱮ ᱟᱢ ᱵᱮᱥᱴ ᱯᱞᱮᱭᱟᱨ ᱛᱟᱦᱮᱸ ᱠᱚᱜᱼᱟ, ᱟᱢᱟᱜ ᱴᱤᱢ ᱡᱩᱫᱤ ᱵᱟᱭ ᱛᱟᱦᱮᱸ ᱠᱚᱜᱼᱟ, ᱛᱟᱦᱚᱞᱮ ᱪᱮᱫ ᱠᱷᱮᱞ ᱦᱚᱸ ᱵᱟᱢ ᱠᱷᱮᱞ ᱫᱟᱲᱮᱭᱟᱜᱼᱟ, ᱚᱱᱮ ᱚᱱᱠᱟ᱾ ᱟᱫᱚ ᱵᱟᱦᱨᱮ ᱠᱚᱨᱮ ᱜᱮ ᱡᱟᱦᱟᱸ ᱠᱚᱭᱚᱜ ᱵᱟᱲᱟ ᱡᱚᱝᱟ, ᱚᱱᱠᱟ ᱜᱮ ᱟᱵᱚᱣᱟᱜ ᱵᱷᱟᱥᱟ ᱦᱚᱸ ᱚᱱᱠᱟ ᱜᱮ ᱠᱚᱭᱚᱜ ᱵᱟᱲᱟ ᱡᱚᱝ ᱠᱟᱱᱟ ᱮᱴᱟᱜ ᱠᱚᱨᱮ ᱦᱚᱸ᱾ ᱟᱫᱚ ᱱᱤᱛᱚᱜ ᱢᱟ ᱪᱟᱱᱥ ᱵᱟᱭ ᱧᱟᱢᱮᱫᱼᱟ ᱚᱠᱟ ᱨᱮ ᱟᱡ ᱮ ᱨᱟᱡᱟ᱾ ᱟᱨ ᱢᱤᱫᱴᱤᱡ ᱵᱷᱟᱥᱟ ᱫᱚ ᱱᱚᱝᱠᱟᱱ ᱡᱤᱱᱤᱥ ᱠᱟᱱᱟ, ᱵᱷᱟᱥᱟ ᱫᱚ ᱚᱠᱟ ᱡᱟᱹᱛᱤ ᱱᱤᱡᱚᱨ ᱵᱷᱟᱥᱟ ᱦᱮᱱᱟᱜ ᱛᱟᱭᱟ, ᱢᱟᱱᱮ ᱵᱷᱟᱥᱟ ᱛᱤᱱᱟᱹᱝ ᱰᱮᱵᱷᱞᱚᱯᱟᱭ, ᱩᱱᱤ ᱡᱟᱹᱛᱤ ᱫᱚ ᱩᱱᱟᱹᱝ ᱜᱮ ᱰᱮᱵᱷᱞᱚᱯᱟᱭ᱾ ᱫᱷᱚᱨᱟ ᱡᱟᱣ, ᱟᱵᱚ ᱱᱤᱛᱚᱜ ᱵᱚᱱ ᱞᱟᱹᱭᱟ ᱦᱤᱱᱫᱤ ᱫᱚ ᱵᱟᱝ, ᱤᱝᱞᱤᱥ᱾ ᱟᱪᱪᱷᱟ, ᱤᱝᱞᱤᱥ ᱵᱷᱟᱥᱟ ᱪᱮᱫ ᱞᱮᱠᱟ ᱰᱮᱵᱷᱞᱚᱯ ᱟᱠᱟᱫᱼᱟ? ᱟᱯᱮ ᱱᱚᱰᱮ ᱪᱮᱫ ᱪᱚ ᱦᱩᱭᱥᱮᱞ ᱠᱚ ᱚᱨᱚᱝ ᱜᱚᱫ ᱠᱮᱜᱼᱟ᱾ ᱟᱫᱚ ᱮᱭ, ᱟᱢ ᱚᱸᱰᱮ ᱥᱚᱡᱷᱮ ᱢᱮ, ᱥᱚᱡᱷᱮ ᱢᱮ᱾ ᱦᱤᱱᱫᱤ ᱫᱚ ᱵᱟᱝ, ᱪᱮᱫ ᱤᱧ ᱞᱟᱹᱭ ᱠᱮᱫᱟ, ᱤᱝᱞᱤᱥ᱾ ᱟᱫᱚ ᱤᱝᱞᱤᱥ ᱥᱚᱝᱥᱠᱨᱤᱛᱤ ᱦᱚᱸ ᱩᱱᱟᱹᱜ ᱜᱮ ᱰᱮᱵᱷᱞᱚᱯᱟ᱾ ᱱᱤᱛᱚᱜ ᱤᱝᱞᱤᱥᱟᱜ ᱡᱩᱫᱤ ᱱᱚᱰᱮ ᱵᱚᱱ ᱞᱟᱹᱭᱟ, ᱱᱩᱠᱩ ᱟᱠᱚᱣᱟᱜ ᱰᱨᱮᱥ ᱴᱷᱮᱱ ᱠᱷᱚᱱ, ᱟᱠᱚᱣᱟᱜ ᱨᱚᱲ ᱴᱷᱮᱱ ᱠᱷᱚᱱ, ᱟᱠᱚᱣᱟᱜ ᱮᱱᱮᱡ ᱴᱷᱮᱱ ᱠᱷᱚᱱ, ᱟᱠᱚᱣᱟᱜ ᱢᱩᱵᱷᱤ ᱴᱷᱮᱱ ᱠᱷᱚᱱ, ᱠᱤ ᱡᱟᱦᱟᱱᱟᱜ ᱜᱮᱵᱚᱱ ᱞᱟᱹᱭᱟ, ᱩᱱᱠᱩᱣᱟᱜ ᱫᱚ ᱡᱷᱚᱛᱚ ᱜᱮ ᱰᱮᱵᱷᱞᱚᱯᱟ᱾ ᱢᱟᱱᱮ ᱡᱮᱦᱮᱛᱩ ᱣᱟᱨᱞᱰ ᱥᱟᱨᱟ ᱨᱮ ᱩᱱᱠᱩ ᱫᱚ ᱪᱟᱹᱞᱩᱜ ᱠᱟᱱ ᱛᱟᱠᱚᱣᱟ᱾ ᱟᱫᱚ ᱟᱵᱚᱣᱟᱜ ᱵᱷᱟᱥᱟ ᱫᱚ ᱚᱠᱟᱨᱮ ᱪᱟᱹᱞᱩᱜᱼᱟ? ᱟᱵᱚ ᱢᱟ ᱮᱴᱟᱜ, ᱱᱚᱰᱮ ᱢᱟ ᱳᱰᱤᱥᱟ ᱨᱮᱢᱟ ᱳᱰᱤᱥᱟ ᱥᱚᱨᱠᱟᱨ ᱦᱮᱱᱟᱭᱟ, ᱩᱱᱤ ᱢᱟ ᱥᱟᱱᱛᱟᱲ ᱵᱷᱟᱥᱟ ᱵᱟᱭ ᱪᱟᱹᱞᱩᱜᱼᱟ᱾ ᱵᱮᱝᱜᱚᱞ ᱨᱮᱦᱚᱸ ᱵᱮᱝᱜᱚᱞ ᱥᱚᱨᱠᱟᱨ ᱦᱮᱱᱟᱭᱟ, ᱩᱱᱤ ᱳᱰᱤᱥᱟ ᱥᱟᱱᱛᱟᱲ ᱵᱷᱟᱥᱟ ᱩᱱᱤ ᱵᱟᱭ ᱪᱟᱹᱞᱩᱭᱟ᱾ ᱛᱚ ᱪᱮᱫ ᱵᱚᱱ ᱪᱤᱠᱟᱹᱭᱟ? ᱟᱨ ᱟᱵᱚ ᱵᱚᱱ ᱞᱟᱹᱭᱮᱜᱼᱟ, ᱟᱵᱚ ᱫᱚ ᱦᱟᱺᱰᱤ ᱯᱟᱹᱣᱨᱟᱹ ᱛᱮᱵᱚᱱ ᱧᱩᱭᱮᱫ ᱛᱮ ᱵᱟᱵᱚᱱ ᱤᱭᱟᱹᱜ ᱠᱟᱱᱟ, ᱵᱟᱵᱚᱱ ᱰᱮᱵᱷᱞᱚᱯᱮᱜᱼᱟ᱾ ᱚᱱᱟ ᱫᱚ ᱵᱷᱩᱞ ᱫᱷᱟᱨᱚᱱᱟ ᱠᱟᱱᱟ᱾ ᱦᱟᱺᱰᱤ ᱯᱟᱹᱣᱨᱟᱹ ᱫᱚ ᱱᱚᱰᱮ ᱫᱚ ᱵᱟᱭ ᱦᱤᱥᱟᱹᱵᱚᱜᱼᱟ, ᱡᱮᱦᱮᱛᱩ ᱤᱝᱞᱤᱥ ᱠᱚᱢᱟ ᱩᱱᱟᱹᱜ ᱰᱷᱮᱨ ᱦᱟᱺᱰᱤ ᱯᱟᱹᱣᱨᱟᱹ, ᱦᱟᱺᱰᱤ ᱫᱚ ᱵᱟᱝ, ᱱᱤᱥᱟᱹ ᱡᱤᱱᱤᱥ ᱦᱮᱱᱟᱜ ᱛᱟᱠᱚᱣᱟ ᱩᱱᱠᱩᱣᱟᱜ᱾ ᱡᱩᱫᱤ ᱚᱸᱰᱮ ᱵᱤᱫᱮᱥᱤ ᱢᱚᱫᱚ ᱫᱚᱠᱟᱱ ᱵᱚᱱ ᱥᱮᱱᱚᱜᱼᱟ, ᱚᱱᱟ ᱦᱟᱡᱟᱨ ᱦᱟᱡᱟᱨ ᱢᱚᱫᱚ ᱦᱮᱱᱟᱜᱼᱟ᱾ ᱢᱟᱱᱮ ᱪᱮᱫ, ᱩᱱᱠᱩ ᱡᱩᱫᱤ ᱵᱟᱠᱚ ᱧᱩ ᱠᱮᱭᱟ, ᱩᱱᱠᱩ ᱡᱩᱫᱤ ᱵᱟᱠᱚ ᱵᱮᱵᱚᱦᱟᱨ ᱠᱮᱭᱟ, ᱪᱮᱫ ᱞᱮᱠᱟᱨᱮ ᱩᱱᱟᱹᱜ ᱦᱟᱡᱟᱨ ᱯᱨᱚᱠᱟᱨ ᱯᱟᱹᱣᱨᱟᱹ ᱚᱰᱚᱠᱚᱜᱼᱟ? ᱟᱨ ᱟᱵᱚᱣᱟᱜ ᱢᱟ ᱠᱷᱟᱹᱞᱤ ᱦᱟᱺᱰᱤ ᱮᱠᱞᱟ ᱜᱮ ᱛᱟᱵᱚᱱᱟ, ᱟᱨ ᱵᱟᱝᱠᱷᱟᱱ ᱡᱷᱟᱨ ᱦᱟᱺᱰᱤ, ᱤᱱᱟᱹ ᱠᱚᱜᱮ ᱦᱮᱱᱟᱜᱼᱟ, ᱟᱨ ᱫᱚ ᱪᱮᱫ ᱦᱚᱸ ᱵᱟᱹᱪᱩᱜ ᱟᱱᱟ᱾ ᱟᱨ ᱟᱵᱚᱨᱮᱱ ᱛᱤᱱᱟᱹᱜ ᱜᱟᱱ ᱥᱚᱝᱜᱚᱴᱷᱚᱱ ᱛᱮᱠᱚ ᱞᱟᱹᱭᱮᱜᱼᱟ, ᱦᱟᱺᱰᱤ ᱵᱟᱝᱠᱷᱟᱱ ᱫᱚ, ᱦᱟᱺᱰᱤ ᱠᱷᱟᱹᱛᱤᱨ ᱛᱮᱜᱮ ᱟᱵᱚᱣᱟᱜ ᱥᱚᱢᱟᱡᱽ ᱫᱚ ᱰᱟᱢᱟᱰᱳᱞᱚᱜ ᱠᱟᱱᱟ, ᱥᱮ ᱚᱱᱟ ᱠᱷᱟᱹᱛᱤᱨ ᱛᱮ ᱵᱟᱵᱚᱱ ᱰᱮᱵᱷᱞᱚᱯᱮᱜᱼᱟ᱾ ᱚᱱᱟ ᱫᱚ ᱵᱟᱝ ᱠᱟᱱᱟ, ᱱᱚᱣᱟ ᱫᱚ ᱦᱩᱭᱩᱜ ᱠᱟᱱᱟ ᱚᱠᱚᱭᱟᱜ ᱵᱷᱟᱥᱟ ᱥᱚᱝᱥᱠᱨᱤᱛᱤ, ᱚᱠᱚᱭᱟᱜ ᱵᱷᱟᱥᱟ ᱛᱤᱱᱟᱹᱜ ᱰᱮᱵᱷᱞᱚᱯᱟ, ᱩᱱᱤᱭᱟᱜ ᱥᱚᱢᱟᱡᱽ ᱫᱚ ᱩᱱᱟᱹᱜ ᱜᱮ ᱰᱮᱵᱷᱞᱚᱯᱟ᱾ ᱟᱨ ᱚᱱᱟ ᱠᱷᱟᱹᱛᱤᱨ ᱛᱮ ᱛᱮᱦᱮᱧ ᱟᱵᱚ ᱱᱚᱣᱟ ᱵᱷᱟᱥᱟ ᱫᱤᱵᱚᱥ ᱨᱮ ᱥᱟᱱᱟᱢ ᱠᱚᱜᱮᱧ ᱱᱮᱦᱚᱨ ᱯᱮ ᱛᱟᱵᱚᱱᱟ, ᱛᱮᱦᱮᱧ ᱢᱤᱫ ᱫᱤᱱ ᱡᱟᱦᱟᱸ ᱞᱮᱠᱟ ᱨᱮᱜᱮ ᱟᱨ ᱟᱵᱚᱣᱟᱜ ᱵᱷᱟᱥᱟ ᱛᱮᱦᱚᱸ ᱯᱩᱥᱴᱟᱹᱣ ᱥᱟᱺᱦᱤᱡ ᱵᱚᱱ ᱨᱚᱲ ᱢᱟ ᱟᱨ ᱪᱮᱫ ᱞᱮᱠᱟ ᱨᱮᱵᱚᱱ ᱰᱮᱵᱷᱞᱚᱯᱟ, ᱚᱱᱟ ᱞᱟᱹᱜᱤᱫ ᱵᱚᱱ ᱪᱟᱦᱟᱣ ᱢᱟ᱾ ᱢᱤᱫᱴᱟᱝ ᱠᱟᱛᱷᱟ ᱦᱩᱭᱩᱜ ᱠᱟᱱᱟ, ᱪᱮᱫ ᱞᱮᱠᱟ ᱦᱮᱯᱤ ᱱᱤᱭᱩ ᱤᱭᱟᱨ ᱵᱚᱱ ᱚᱞᱟ ᱱᱚᱣᱟ ᱵᱚᱨᱥᱚ ᱥᱮᱴᱮᱨ ᱞᱮᱱᱠᱷᱟᱱ, ᱠᱤ Happy Valentine's Day, Happy Christmas Day, ᱢᱟᱱᱮ ᱪᱮᱫ? ᱮᱠᱪᱩᱭᱮᱞᱤ ᱠᱟᱛᱷᱟ ᱦᱩᱭᱩᱜ ᱠᱟᱱᱟ, ᱩᱱᱠᱩ ᱤᱝᱞᱤᱥ ᱠᱚᱣᱟᱜ ᱩᱱᱠᱩ ᱠᱚ ᱢᱟᱱᱟᱣᱮᱫ ᱠᱷᱟᱹᱛᱤᱨ ᱛᱮ ᱟᱵᱚ ᱚᱱᱠᱟ ᱵᱚᱱ ᱪᱷᱩᱴᱟᱹᱣ ᱠᱟᱱᱟ᱾ ᱟᱪᱪᱷᱟ, ᱛᱮᱦᱮᱧ ᱢᱟ ᱟᱵᱚ ᱢᱟ ᱵᱷᱟᱥᱟ ᱵᱤᱡᱚᱭ ᱫᱤᱵᱚᱥ ᱠᱟᱱ ᱛᱟᱵᱚᱱᱟ᱾ ᱛᱮᱦᱮᱧ ᱢᱟ ᱢᱤᱫᱴᱟᱝ ᱜᱟᱱ ᱜᱨᱩᱯ ᱨᱮ ᱥᱮ ᱢᱤᱫᱴᱟᱝ ᱜᱟᱱ ᱯᱷᱮᱥᱵᱩᱠ ᱨᱮ, ᱢᱤᱫᱴᱟᱝ ᱜᱟᱱ ᱠᱤ ᱡᱟᱦᱟᱱᱟᱜ ᱪᱮᱫ ᱠᱚᱨᱮ ᱦᱚᱸ ᱚᱱᱠᱟ ᱵᱟᱯᱮ ᱵᱷᱮᱡᱟᱭᱮᱫ ᱛᱟᱵᱚᱱᱟ ᱡᱮ ᱦᱮᱯᱤ ᱵᱷᱟᱥᱟ ᱵᱤᱡᱚᱭ ᱫᱤᱵᱚᱥ ᱥᱮ ᱦᱮᱯᱤ ᱟᱵᱚᱣᱟᱜ ᱵᱷᱟᱥᱟ ᱡᱤᱛᱠᱟᱹᱨ ᱢᱟᱦᱟ ᱠᱤ ᱥᱟᱹᱜᱩᱱ ᱡᱤᱛᱠᱟᱹᱨ ᱢᱟᱦᱟ ᱠᱚ, ᱚᱱᱟ ᱠᱚᱵᱚᱱ ᱢᱟᱱᱟᱣᱟ᱾ ᱡᱮᱦᱮᱛᱩ ᱟᱵᱚ ᱵᱚᱱ ᱨᱟᱹᱥᱠᱟᱹᱜ ᱠᱟᱱᱟ, ᱟᱵᱚ ᱵᱚᱱ ᱡᱤᱛᱠᱟᱹᱨ ᱠᱟᱱᱟ, ᱟᱫᱚ ᱚᱱᱟ ᱠᱚᱢᱟ ᱩᱠᱩᱨ ᱵᱟᱵᱚᱱ ᱜᱩᱨᱩᱛᱛᱚᱣᱟᱜ ᱠᱟᱱᱟ᱾ ᱟᱵᱚ ᱡᱟᱦᱟᱸ ᱛᱤᱱᱟᱹᱜ ᱥᱟᱱᱛᱟᱲ ᱦᱮᱱᱟᱜ ᱵᱚᱱᱟ, ᱩᱠᱩᱨ ᱚᱱᱟ ᱠᱚᱦᱚᱸ ᱛᱚ ᱵᱟᱵᱚᱱ ᱚᱞᱮᱜᱼᱟ᱾ ᱟᱫᱚ ᱚᱱᱟ ᱠᱚᱦᱚᱸ ᱱᱤᱦᱟᱹᱛᱤ ᱯᱟᱥᱱᱟᱣ ᱫᱚᱨᱠᱟᱨ ᱟᱵᱚᱣᱟᱜ ᱥᱚᱢᱟᱡᱽ ᱨᱮ᱾ ᱚᱱᱟ ᱫᱚ ᱟᱵᱚᱣᱟᱜ ᱯᱚᱨᱤᱪᱚᱭ ᱠᱟᱱᱟ᱾ ᱟᱨ ᱟᱵᱚ ᱫᱚ ᱠᱷᱟᱹᱞᱤ ᱱᱚᱣᱟ ᱵᱚᱨᱥᱚ ᱥᱮᱴᱮᱨ ᱡᱚᱦᱚᱜ ᱠᱚᱫᱚ ᱵᱚᱱ ᱞᱟᱹᱭᱟ ᱦᱮᱯᱤ ᱱᱤᱭᱩ ᱤᱭᱟᱨ, ᱵᱟᱝᱠᱷᱟᱱ ᱦᱮᱯᱤ ᱵᱷᱮᱞᱮᱱᱴᱟᱭᱤᱱᱥ ᱰᱮ, ᱵᱟᱝᱠᱷᱟᱱ ᱦᱮᱯᱤ ᱠᱷᱨᱤᱥᱴᱢᱟᱥ ᱰᱮ, ᱚᱱᱟ ᱠᱚᱫᱚ ᱟᱹᱰᱤ ᱞᱚᱜᱚᱱ ᱵᱚᱱ ᱚᱞ ᱠᱟᱛᱮ ᱵᱚᱱ ᱯᱟᱥᱱᱟᱣ ᱟᱨ ᱡᱚᱲᱟᱣ ᱠᱚᱣᱟ ᱵᱚᱱ᱾ ᱱᱚᱝᱠᱟ ᱜᱮ ᱟᱫᱚ ᱪᱮᱫ ᱱᱚᱰᱮ ᱦᱩᱭᱩᱜ ᱠᱟᱱᱟ, ᱱᱚᱣᱟ ᱠᱚᱞᱮᱡᱽ ᱯᱩᱲᱤᱭᱟᱹ ᱨᱮ ᱦᱩᱭᱩᱜ ᱠᱟᱱᱟ᱾ ᱮᱱᱠᱷᱟᱱ ᱱᱚᱣᱟ ᱠᱚᱞᱮᱡᱽ ᱨᱮᱱ ᱛᱮᱦᱮᱧ ᱚᱸᱰᱮ ᱦᱳᱥᱴᱮᱞ ᱤᱧ ᱥᱮᱱ ᱞᱮᱱᱟ, ᱚᱸᱰᱮ ᱨᱮᱱ ᱠᱚᱲᱟ ᱜᱤᱫᱽᱨᱟᱹᱧ ᱢᱮᱛᱟ ᱠᱚ ᱠᱟᱱᱟ, ᱛᱮᱦᱮᱧ ᱱᱚᱣᱟ ᱢᱟ ᱵᱷᱟᱥᱟ ᱫᱤᱵᱚᱥ ᱠᱟᱱᱟ, ᱵᱷᱟᱥᱟ ᱫᱤᱵᱚᱥ ᱠᱟᱛᱮ ᱠᱟᱫᱟ, ᱠᱟᱹᱴᱤᱡ ᱢᱟᱱᱟᱣ ᱯᱮ᱾ ᱩᱱᱠᱩ ᱵᱷᱟᱥᱟ ᱫᱤᱵᱚᱥ ᱢᱟᱱᱮ ᱜᱮ ᱵᱟᱠᱚ ᱵᱩᱡᱷᱟᱹᱣ ᱞᱮᱫ ᱞᱮᱭᱟ᱾ ᱵᱷᱟᱥᱟ ᱫᱤᱵᱚᱥ ᱫᱚ ᱪᱮᱫ ᱠᱟᱱᱟ ᱞᱟᱹᱭᱮᱫᱼᱟ ᱠᱚ, ᱵᱷᱟᱥᱟ ᱞᱟᱹᱭᱮᱫᱼᱟ ᱠᱚ, ᱢᱮᱛᱟ ᱠᱚ ᱠᱟᱹᱱᱟᱹᱧ ᱵᱷᱟᱥᱟ ᱡᱤᱛᱠᱟᱹᱨ ᱢᱟᱦᱟ᱾ ᱟᱫᱚ ᱠᱚ ᱞᱟᱹᱭᱟ, ᱡᱤᱛᱠᱟᱹᱨ ᱢᱟᱦᱟ ᱫᱚ ᱪᱮᱫ ᱡᱤᱛᱠᱟᱹᱨ ᱢᱟᱦᱟ? ᱟᱫᱚ ᱱᱚᱜᱼᱚ ᱱᱚᱝᱠᱟ ᱟᱵᱚᱨᱮᱱ ᱠᱚᱲᱟ ᱜᱤᱫᱽᱨᱟᱹ ᱦᱚᱸ, ᱢᱟᱱᱮ ᱱᱚᱣᱟ ᱱᱚᱲᱜᱚᱡᱟ ᱠᱚᱞᱮᱡᱽ ᱜᱤᱫᱽᱨᱟᱹ ᱦᱚᱸ ᱱᱤᱛ ᱫᱷᱟᱹᱵᱤᱡ ᱦᱚᱸ ᱵᱟᱠᱚ ᱵᱟᱲᱟᱭᱟ ᱡᱮ ᱵᱷᱟᱥᱟ ᱡᱤᱛᱠᱟᱹᱨ ᱢᱟᱦᱟ ᱥᱮ ᱵᱷᱟᱥᱟ ᱵᱤᱡᱚᱭ ᱫᱤᱵᱚᱥ ᱫᱚ ᱪᱮᱫ ᱠᱟᱱᱟ ᱢᱮᱱᱛᱮ᱾ ᱟᱫᱚ ᱱᱚᱜᱼᱚ ᱱᱚᱝᱠᱟ ᱟᱵᱚᱣᱟᱜ ᱥᱚᱢᱟᱡᱽ ᱫᱚ ᱨᱮᱱ ᱦᱚᱲ ᱜᱮ ᱟᱵᱚᱣᱟᱜ ᱵᱟᱠᱚ ᱵᱟᱲᱟᱭᱟ᱾ ᱟᱨ ᱮᱴᱟᱜ ᱥᱚᱢᱟᱡᱽ ᱨᱮᱱ ᱠᱷᱟᱱ, ᱮᱴᱟᱜᱟᱜ ᱠᱷᱟᱱ ᱫᱚ ᱵᱚᱱ ᱠᱚ ᱵᱟᱲᱟᱭ ᱜᱚᱫ ᱠᱮᱭᱟ ᱠᱤ ᱤᱝᱞᱤᱥ ᱠᱚᱣᱟᱜ ᱠᱤ ᱩᱲᱤᱭᱟᱹ ᱠᱚᱣᱟᱜ, ᱚᱱᱟ ᱠᱚᱫᱚ ᱠᱚ ᱟᱹᱰᱤ ᱡᱳᱨ ᱠᱚ ᱵᱟᱲᱟᱭ ᱠᱮᱭᱟ᱾ ᱱᱚᱜᱼᱚ ᱱᱚᱝᱠᱟ ᱟᱹᱰᱤᱜᱟᱱ ᱠᱟᱛᱷᱟ ᱢᱮᱱᱟᱜᱼᱟ, ᱟᱨᱦᱚᱸ ᱤᱧ ᱞᱟᱹᱭᱟᱯᱮ ᱛᱟᱵᱚᱱᱟ, ᱛᱚᱸᱜᱮ ᱛᱟᱦᱮᱱ ᱯᱮ᱾ ᱱᱤᱛ ᱦᱟᱸᱜ ᱟᱞᱮᱭᱟᱜ ᱠᱷᱮᱞ ᱴᱟᱭᱤᱢ ᱦᱩᱭᱱᱟ, ᱟᱫᱚ ᱱᱚᱣᱟ ᱠᱷᱮᱞ ᱯᱚᱨᱮ ᱟᱨᱦᱚᱸ ᱱᱚᱝᱠᱟ ᱵᱞᱚᱜ ᱛᱮ ᱦᱟᱸᱜ ᱵᱚᱱ ᱦᱤᱡᱩᱜᱼᱟ᱾ ᱟᱨ ᱢᱟ ᱛᱚᱵᱮ ᱠᱷᱟᱱ ᱱᱤᱛ ᱞᱟᱹᱜᱤᱫ ᱫᱚ ᱦᱟᱸᱜ ᱠᱷᱮᱞ ᱜᱚᱫ ᱞᱟᱹᱜᱤᱫ, ᱟᱨ ᱫᱚ ᱦᱟᱸᱜ ᱤᱧ ᱵᱞᱚᱜ ᱵᱷᱤᱰᱤᱭᱳ ᱠᱟᱛᱮ ᱦᱟᱸᱜ ᱤᱧ ᱫᱮᱠᱷᱟᱣ ᱟᱯᱮ ᱛᱟᱵᱚᱱᱟ᱾ ᱟᱨᱦᱚᱸ ᱱᱚᱣᱟ ᱵᱷᱟᱥᱟ ᱤᱫᱤ ᱠᱟᱛᱮ ᱟᱹᱰᱤᱜᱟᱱ ᱠᱟᱛᱷᱟ ᱦᱮᱱᱟᱜᱼᱟ, ᱟᱹᱰᱤᱜᱟᱱ ᱵᱚᱱ ᱨᱚᱯᱚᱲᱟ᱾ ᱱᱤᱛᱚᱜ ᱢᱟ ᱠᱷᱮᱞ ᱪᱟᱵᱟᱭᱮᱱᱟ, ᱟᱫᱚ ᱱᱤᱛᱚᱜ ᱫᱚ ᱚᱱᱮ ᱚᱱᱠᱟ ᱵᱷᱟᱥᱟ ᱤᱫᱤ ᱠᱟᱛᱮ ᱢᱟ, ᱟᱫᱚ ᱫᱮᱞᱟ ᱛᱚᱵᱮ ᱡᱚᱛᱚ ᱦᱚᱲ ᱵᱚᱱ ᱡᱩᱢᱤᱫᱚᱜ ᱢᱟ ᱟᱨ ᱱᱚᱣᱟ ᱢᱚᱭᱩᱨᱵᱷᱚᱸᱡᱽ ᱫᱚ ᱯᱩᱨᱟᱹ ᱥᱴᱮᱴ ᱵᱚᱱ ᱵᱮᱱᱟᱣᱟ᱾ ᱟᱨ ᱥᱴᱮᱴ ᱵᱚᱱ ᱵᱮᱱᱟᱣ ᱞᱮᱠᱷᱟᱱ ᱟᱵᱚᱣᱟᱜ ᱵᱷᱟᱥᱟ ᱪᱟᱹᱞᱩᱜᱼᱟ ᱱᱚᱰᱮ᱾ ᱥᱟᱱᱛᱟᱲ ᱵᱷᱟᱥᱟ ᱪᱟᱹᱞᱩ ᱞᱮᱱᱠᱷᱟᱱ ᱥᱟᱱᱛᱟᱲ ᱦᱚᱲ ᱠᱤ ᱟᱹᱫᱤᱵᱟᱹᱥᱤ ᱦᱚᱲ ᱱᱚᱰᱮ ᱠᱚ ᱰᱮᱵᱷᱞᱚᱯ ᱫᱟᱲᱮᱭᱟᱜᱼᱟ᱾ ᱚᱱᱟ ᱠᱷᱟᱹᱛᱤᱨ ᱛᱮ ᱟᱫᱚ ᱵᱟᱵᱚᱱ ᱵᱤᱞᱚᱢᱟ, ᱦᱟᱹᱱᱤ ᱱᱟᱹᱭᱟᱜ ᱥᱴᱮᱴ ᱨᱮᱫᱚ ᱟᱫᱚ ᱵᱟᱵᱚᱱ ᱛᱟᱦᱮᱱᱟ᱾ ᱟᱨ ᱡᱮᱛᱮ ᱦᱟᱹᱱᱤ ᱱᱟᱹᱭᱟᱜ ᱥᱴᱮᱴ ᱨᱮ ᱛᱟᱦᱮᱸ ᱠᱟᱛᱮ ᱟᱵᱚ ᱰᱮᱵᱷᱞᱚᱯ ᱰᱮᱵᱷᱞᱚᱯ ᱵᱚᱱ ᱞᱟᱹᱭᱟ ᱠᱤ ᱡᱮᱛᱮ ᱡᱟᱦᱟᱸ ᱞᱮᱠᱟᱱ ᱵᱟᱵᱚᱱ ᱰᱮᱵᱷᱞᱚᱯ ᱫᱟᱲᱮᱭᱟᱜ ᱜᱮᱭᱟ, ᱱᱚᱣᱟ ᱫᱚ ᱯᱩᱨᱟᱹ 100 ᱥᱟᱹᱨᱤ ᱠᱟᱛᱷᱟ ᱠᱟᱱᱟ᱾ ᱚᱱᱮ ᱵᱷᱟᱥᱟ ᱰᱮᱵᱷᱞᱚᱯᱚᱜᱼᱟ, ᱚᱱᱟ ᱥᱟᱶᱛᱮ ᱡᱷᱚᱛᱚ ᱠᱟᱞᱪᱟᱨ, ᱮᱱᱮᱡ ᱥᱮᱨᱮᱧ, ᱨᱚᱲ, ᱪᱤᱠᱤ, ᱡᱷᱚᱛᱚᱱᱟᱜ ᱮ ᱜᱚᱦᱚᱲ ᱛᱚᱨᱟᱭᱟ, ᱡᱷᱚᱛᱚᱱᱟᱜ ᱰᱮᱵᱷᱞᱚᱯ ᱛᱚᱨᱟᱜᱼᱟ᱾ ᱟᱨ ᱵᱷᱟᱥᱟ ᱡᱩᱫᱤ ᱜᱮ ᱵᱟᱭ ᱰᱮᱵᱷᱞᱚᱯᱚᱜᱼᱟ, ᱥᱤᱠᱨᱤᱛᱤ ᱧᱟᱢ ᱠᱟᱛᱮ ᱨᱮᱦᱚᱸ ᱪᱮᱫ ᱦᱚᱸ ᱵᱟᱭ ᱪᱤᱠᱟᱹ ᱫᱟᱲᱮᱭᱟᱜᱼᱟ ᱚᱸᱰᱮ ᱫᱚ᱾ ᱟᱨ ᱚᱱᱟ ᱨᱮᱱ ᱡᱟᱦᱟᱸᱭ ᱦᱚᱲ ᱠᱚ ᱨᱚᱲᱮᱫᱼᱟ, ᱩᱱᱠᱩ ᱦᱚᱸ ᱚᱱᱠᱟ ᱰᱟᱢᱠᱟᱰᱟᱞᱮ ᱜᱮᱠᱚ ᱛᱟᱦᱮᱱᱟ᱾